ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱭᱢᱟ ᱥᱟᱹᱜᱩᱱ ᱟᱨ ᱥᱟᱹᱜᱩᱱ ᱥᱟᱞᱟᱜ ᱛᱮ ᱛᱮᱦᱮᱧᱟᱜ ᱵᱞᱚᱜ ᱵᱷᱤᱰᱤᱭᱳ ᱨᱮ ᱤᱧ ᱜᱮ ᱮᱢ ᱮᱥ ᱦᱟᱸᱥᱫᱟ᱾ ᱟᱨ ᱛᱮᱦᱮᱧ ᱫᱚ ᱜᱟᱛᱮ ᱠᱚ ᱟᱹᱰᱤ ᱨᱟᱹᱥᱠᱟᱹ ᱠᱷᱚᱵᱚᱨᱤᱧ ᱟᱹᱜᱩ ᱟᱠᱟᱫ᱾ ᱛᱮᱦᱮᱧ ᱨᱳᱵᱵᱟᱨ ᱫᱤᱱ ᱠᱟᱱᱟ ᱟᱨ ᱛᱮᱦᱮᱧ ᱫᱚ ᱱᱟᱦᱟᱜ ᱱᱚᱰᱮ ᱵᱩᱲᱦᱤᱭᱟᱜ ᱜᱟᱹᱰᱭᱟᱹ ᱨᱮ ᱦᱟᱹᱠᱩ ᱜᱚᱡ ᱦᱩᱭᱩᱜ ᱠᱟᱱᱟ᱾ ᱟᱫᱚ ᱱᱤᱛᱚᱜ ᱜᱮ ᱱᱚᱜᱼᱚᱭ ᱡᱟᱞᱟᱢ ᱠᱚ ᱟᱹᱜᱩ ᱵᱟᱲᱟ ᱟᱠᱟᱫ ᱞᱮ᱾ ᱧᱮᱞᱮᱫ ᱞᱮᱭᱟ ᱯᱮ ᱱᱚᱜᱼᱚ ᱱᱚᱰᱮ ᱵᱮᱱᱟᱣᱮᱫᱼᱟ ᱡᱟᱞᱟᱢ᱾ ᱟᱨ ᱱᱤᱛᱚᱜ ᱱᱟᱦᱟᱜ ᱱᱚᱰᱮ ᱜᱚᱡ ᱦᱩᱭᱩᱜᱼᱟ᱾ ᱟᱨ ᱡᱟᱦᱟᱸᱭ ᱠᱚ ᱡᱩᱫᱤ ᱛᱟᱵᱚᱱ ᱫᱮᱥᱤ ᱦᱟᱹᱠᱩ ᱡᱚᱢ ᱥᱟᱱᱟᱭᱮᱫ ᱯᱮᱭᱟ, ᱮᱱᱠᱷᱟᱱ ᱱᱚᱰᱮ ᱛᱮᱦᱮᱧ ᱦᱟᱹᱠᱩ ᱦᱚᱸ ᱟᱹᱠᱷᱨᱤᱧ ᱦᱩᱭᱩᱜᱼᱟ ᱱᱟᱦᱟᱜ᱾ ᱟᱨ ᱡᱟᱦᱟᱸ ᱜᱮᱞᱮ ᱥᱟᱵ ᱠᱚᱣᱟ ᱢᱟᱨᱟᱝ ᱢᱟᱨᱟᱝ ᱦᱟᱹᱠᱩ ᱠᱚ, ᱡᱚᱛᱚ ᱞᱮ ᱟᱹᱠᱷᱨᱤᱧ ᱠᱚᱣᱟᱞᱮ, ᱢᱮᱱ ᱟᱠᱟᱫ ᱞᱮ ᱛᱮᱦᱮᱧ ᱨᱳᱵᱵᱟᱨ ᱫᱤᱱ ᱠᱟᱱᱟ, ᱵᱮᱥ ᱵᱟᱨᱚ ᱢᱮᱱᱟᱜᱼᱟ ᱦᱟᱹᱠᱩ ᱡᱚᱢ ᱨᱮᱭᱟᱜ᱾ ᱟᱨ ᱡᱚᱫᱤᱭᱳ ᱱᱚᱣᱟ ᱵᱷᱤᱰᱤᱭᱳ ᱯᱮ ᱧᱮᱞᱮᱫᱼᱟ ᱛᱟᱵᱚᱱ, ᱮᱱᱠᱷᱟᱱ ᱛᱟᱵᱚᱱ ᱟᱹᱰᱤ ᱩᱥᱟᱹᱨᱟ ᱜᱮ ᱜᱟᱛᱮ ᱠᱚ ᱴᱷᱮᱱ ᱛᱟᱵᱚᱱ ᱥᱮᱭᱟᱨ ᱯᱮ᱾ ᱱᱚᱣᱟ ᱫᱚ ᱱᱟᱦᱟᱜ ᱞᱟᱭᱤᱵᱷ ᱟᱨ ᱧᱮᱞᱮᱫᱼᱟ ᱯᱮ ᱥᱤᱫᱷᱟ ᱥᱚᱲᱚᱠ᱾ ᱟᱨ ᱱᱚᱰᱮ ᱱᱟᱦᱟᱜ 9ᱴᱟ ᱜᱟᱱ ᱫᱷᱟᱹᱨᱤᱡ ᱫᱚ ᱱᱚᱣᱟ ᱜᱟᱹᱰᱭᱟᱹ ᱨᱮᱠᱚ ᱧᱟᱢᱚᱜ ᱜᱮᱭᱟ᱾ ᱟᱞᱮ ᱱᱤᱛᱚᱜ ᱱᱟᱦᱟᱜ ᱞᱮ ᱮᱦᱚᱵᱮᱜᱼᱟ, ᱦᱟᱹᱠᱩ ᱜᱚᱡ ᱟᱹᱣᱨᱤ ᱞᱮ ᱮᱦᱚᱵᱟ, ᱛᱚ ᱮᱦᱚᱵᱮᱜᱼᱟ ᱟᱞᱮ ᱦᱚᱸ᱾ ᱧᱮᱞᱮᱫ ᱠᱚᱣᱟ ᱯᱮ ᱱᱚᱣᱟ ᱜᱟᱹᱰᱭᱟᱹ ᱨᱮ ᱢᱟᱨᱟᱝ ᱢᱟᱨᱟᱝ ᱦᱟᱹᱠᱩ ᱦᱟᱨᱟ ᱟᱠᱟᱱᱟ ᱟᱨ ᱠᱚᱢ ᱜᱮ ᱫᱟᱜ ᱫᱚ ᱢᱮᱱᱟᱜᱼᱟ᱾ ᱟᱨ ᱡᱚᱛᱚ ᱜᱮ ᱛᱟᱵᱚᱱ ᱡᱩᱫᱤ ᱯᱮ ᱧᱮᱞᱮᱜᱼᱟ, ᱮᱱᱠᱷᱟᱱ ᱥᱮᱭᱟᱨ ᱯᱮ ᱛᱟᱵᱚᱱ ᱟᱨ ᱦᱟᱹᱠᱩ ᱠᱤᱨᱤᱧ ᱦᱚᱸ ᱦᱤᱡᱩᱜ ᱯᱮ ᱛᱟᱵᱚᱱ᱾ ᱟᱨ ᱦᱟᱹᱠᱩ ᱜᱚᱡ ᱠᱚᱢᱟ ᱱᱟᱦᱟᱜ ᱯᱟᱞᱮ ᱚᱱᱠᱟ ᱵᱟᱯᱮ ᱥᱚᱢᱚᱭ ᱜᱚᱫᱚᱜᱼᱟ, ᱡᱟᱦᱟᱸᱧ ᱵᱩᱡᱽ᱾ ᱟᱨ ᱦᱟᱹᱠᱩ ᱠᱤᱨᱤᱧ ᱫᱚ ᱱᱟᱦᱟᱜ ᱵᱟᱭᱤᱠ ᱛᱮ ᱨᱮᱦᱚᱸ ᱦᱮᱡ ᱠᱟᱛᱮᱫ ᱯᱮ ᱤᱫᱤ ᱫᱟᱲᱮᱭᱟᱠᱚ ᱜᱮᱭᱟ ᱛᱟᱵᱚᱱ᱾ ᱵᱷᱟᱹᱵᱤᱭᱟ ᱡᱮ ᱱᱚᱣᱟ ᱫᱚ ᱦᱚᱞᱟ ᱠᱟᱱᱟ ᱯᱟᱞᱮᱱ, ᱱᱚᱣᱟ ᱫᱚ ᱱᱤᱛᱚᱝᱟᱜ ᱵᱷᱤᱰᱤᱭᱳ ᱜᱮ ᱱᱟᱦᱟᱜ, ᱱᱚᱣᱟ ᱞᱟᱭᱤᱵᱷ ᱪᱟᱹᱞᱩ ᱟᱠᱟᱫ ᱟᱹᱧ᱾ ᱟᱨ ᱧᱮᱞᱮᱫᱼᱟ ᱯᱮ ᱱᱚᱣᱟ ᱠᱚᱨᱮ ᱱᱟᱦᱟᱜ ᱜᱚᱴᱟ ᱜᱮ ᱱᱟᱦᱟᱜ ᱱᱤᱛᱚᱜ ᱦᱚᱲ ᱵᱟᱹᱭ ᱵᱟᱹᱭ ᱛᱮᱠᱚ ᱦᱮᱡ ᱤᱫᱤᱜ ᱠᱟᱱᱟ ᱛᱟᱞᱮ᱾ ᱦᱮᱸ, ᱟᱞᱮ ᱱᱟᱦᱟᱜ ᱞᱮ ᱦᱤᱡᱩᱜᱼᱟ 10 ᱡᱚᱱ ᱜᱟᱱ ᱠᱷᱟᱱ ᱜᱮ ᱱᱟᱦᱟᱜ ᱱᱚᱣᱟ ᱜᱟᱹᱰᱭᱟᱹ ᱨᱮᱫᱚ ᱱᱟᱦᱟᱜ ᱞᱮ ᱜᱚᱡ ᱠᱚᱣᱟ᱾ ᱮᱠᱫᱚᱢ ᱢᱟᱨᱟᱝ ᱢᱟᱨᱟᱝ ᱦᱟᱹᱠᱩ ᱠᱚ ᱦᱟᱨᱟ ᱟᱠᱟᱱᱟ, 1.5 ᱠᱤᱞᱳ, 2 ᱠᱤᱞᱳ ᱫᱷᱟᱹᱨᱤᱡ ᱠᱚ ᱦᱟᱨᱟ ᱟᱠᱟᱱᱟ ᱦᱟᱹᱠᱩ ᱱᱟᱦᱟᱜ᱾ ᱟᱨ ᱚᱰᱚᱠ ᱠᱚᱣᱟ ᱱᱟᱦᱟᱜ ᱞᱮ᱾ ᱟᱨ ᱱᱚᱜᱼᱚᱭ ᱧᱮᱞᱮᱫ ᱯᱮ, ᱯᱩᱨᱟᱹ ᱵᱮᱥ ᱴᱷᱤᱠ ᱜᱮ ᱵᱮᱱᱟᱣ ᱟᱠᱟᱫ ᱞᱤᱧ ᱡᱟᱞᱟᱢ ᱠᱚ᱾ ᱟᱨ ᱱᱚᱰᱮ ᱱᱟᱦᱟᱜ ᱡᱟᱞᱟᱢ ᱦᱟᱹᱠᱩ ᱱᱟᱦᱟᱜ ᱞᱤᱧ ᱜᱚᱡ ᱠᱚᱣᱟ᱾ ᱟᱨ ᱢᱤᱫᱴᱟᱝ ᱡᱟᱞᱟᱢ ᱢᱮᱱᱟᱜᱼᱟ, ᱟᱨᱦᱚᱸ ᱚᱸᱰᱮ ᱟᱹᱣᱨᱤ ᱞᱤᱧ ᱵᱮᱱᱟᱣᱟ, ᱚᱱᱟ ᱞᱤᱧ ᱵᱮᱱᱟᱣᱟ ᱟᱨ ᱠᱷᱟᱹᱲ ᱟᱹᱞᱤᱧ ᱫᱟᱜ ᱵᱷᱤᱛᱟᱹᱨ ᱛᱮ᱾ ᱟᱨ ᱦᱟᱹᱠᱩ ᱜᱚᱡ ᱦᱩᱭᱩᱜᱼᱟ᱾ ᱚᱱᱟᱛᱤᱧ ᱢᱮᱱᱮᱫᱼᱟ ᱛᱟᱵᱚᱱ ᱜᱮ, ᱡᱩᱫᱤ ᱯᱮ ᱧᱮᱞᱮᱫᱼᱟ ᱵᱷᱤᱰᱤᱭᱳ ᱛᱟᱵᱚᱱ, ᱟᱯᱮ ᱨᱮᱱ ᱜᱟᱛᱮ ᱠᱚ ᱴᱷᱮᱱ ᱦᱚᱸ ᱥᱮᱭᱟᱨ ᱯᱮ ᱛᱟᱵᱚᱱ᱾ ᱦᱟᱹᱠᱩ ᱠᱚ ᱛᱮᱦᱮᱧ ᱫᱚ ᱡᱚᱢ ᱥᱟᱱᱟ ᱠᱟᱱᱟ, ᱨᱳᱵᱵᱟᱨ ᱫᱤᱱ ᱠᱟᱱᱟ᱾ ᱟᱨ ᱦᱟᱹᱠᱩ ᱞᱮᱠᱟᱱ ᱡᱤᱱᱤᱥ ᱵᱟᱢ ᱧᱟᱢ ᱜᱚᱫ ᱠᱮᱭᱟ ᱩᱱᱟᱹᱜ ᱞᱟᱜᱮ ᱫᱮᱥᱤ ᱦᱟᱹᱠᱩ ᱫᱚ᱾ ᱟᱫᱚ ᱱᱚᱰᱮ ᱫᱮᱥᱤ ᱦᱟᱹᱠᱩ ᱜᱮ ᱱᱟᱦᱟᱜ ᱞᱮ ᱜᱚᱡᱮᱫ ᱠᱚᱣᱟ᱾ ᱟᱨ ᱩᱱᱤ ᱡᱟᱦᱟᱸᱭ ᱱᱤᱛᱚᱜ ᱯᱷᱳᱱ ᱛᱮ ᱠᱟᱛᱷᱟᱜ ᱠᱟᱱᱟᱭ, ᱱᱩᱭ ᱛᱟᱞᱮ ᱫᱚ ᱱᱟᱦᱟᱜ ᱵᱤᱱᱟᱹ ᱡᱟᱞᱟᱢ ᱛᱮᱜᱮ ᱜᱚᱡ ᱠᱚᱣᱟ᱾ ᱱᱩᱭ ᱫᱚ ᱱᱟᱦᱟᱜ ᱮᱠᱫᱚᱢ ᱮᱠ ᱱᱚᱢᱵᱚᱨ ᱦᱚᱲ ᱠᱟᱱᱟ ᱛᱟᱞᱮ᱾ ᱡᱟᱞᱟᱢ ᱛᱮ ᱡᱟᱦᱟᱸ ᱛᱤᱱᱟᱹᱜ ᱮᱢ ᱥᱟᱵ ᱠᱚᱣᱟ, ᱚᱱᱟ ᱠᱷᱚᱱ ᱫᱚ ᱛᱤ ᱛᱮᱜᱮ ᱦᱟᱛᱣᱟ ᱛᱮᱜᱮ ᱥᱟᱵ ᱠᱚᱣᱟᱭ ᱟᱡ ᱫᱚ᱾ ᱢᱟᱱᱮ ᱡᱟᱦᱟᱸ ᱞᱮᱠᱟᱱ ᱦᱟᱹᱠᱩ ᱢᱮᱱᱟᱜᱼᱟ, ᱚᱱᱠᱟᱱ ᱠᱚᱜᱮ ᱥᱟᱵ ᱠᱚᱣᱟᱭ᱾ ᱟᱨ ᱧᱮᱞᱮ ᱠᱟᱱᱟ ᱯᱮ ᱛᱟᱵᱚᱱ᱾ ᱛᱚ ᱟᱹᱰᱤ ᱢᱟᱨᱟᱝ ᱵᱷᱤᱰᱤᱭᱳ ᱫᱚ ᱵᱟᱹᱧ ᱵᱮᱱᱟᱣᱟ, ᱟᱹᱰᱤ ᱢᱟᱨᱟᱝ ᱵᱷᱤᱰᱤᱭᱳ ᱛᱟᱵᱚᱱ ᱵᱟᱹᱧ ᱵᱮᱱᱟᱣᱟ, ᱟᱨ ᱠᱩᱥᱤᱭᱟᱜ ᱠᱟᱱ ᱠᱷᱟᱱ ᱯᱮ ᱛᱟᱵᱚᱱ ᱞᱟᱭᱤᱠ ᱯᱮ, ᱟᱨ ᱵᱮᱥ ᱵᱮᱥ ᱠᱚᱢᱮᱱᱴ ᱯᱮ ᱛᱟᱵᱚᱱ᱾ ᱟᱨ ᱡᱚᱫᱤᱭᱳ ᱨᱚᱲ ᱠᱚ ᱵᱟᱹᱧ ᱜᱟᱱ ᱟᱠᱟᱫ ᱠᱷᱟᱱ, ᱚᱱᱟ ᱦᱚᱸ ᱛᱟᱵᱚᱱ ᱞᱟᱹᱭᱟᱹᱧ ᱯᱮ ᱛᱟᱵᱚᱱ ᱠᱚᱢᱮᱱᱴ ᱠᱟᱛᱮᱫ᱾ ᱟᱨ ᱦᱤᱡᱩᱜ ᱯᱮ ᱛᱟᱵᱚᱱ ᱦᱟᱹᱠᱩ ᱜᱚᱡ ᱜᱮ ᱱᱟᱦᱟᱜ᱾ ᱟᱨ ᱱᱚᱰᱮ ᱵᱟᱲᱟᱭ ᱜᱮᱭᱟ ᱯᱮ ᱵᱩᱰᱷᱤᱭᱟᱜ ᱜᱟᱹᱰᱭᱟᱹ ᱱᱟᱦᱟᱜ ᱱᱤᱭᱟᱹ ᱥᱩᱨ ᱠᱚᱨᱮᱱ ᱫᱚ ᱛᱟᱵᱚᱱ ᱱᱚᱰᱮ ᱥᱮᱴᱮᱨᱚᱜ ᱯᱮ, ᱟᱨ ᱥᱟᱺᱜᱤᱧ ᱠᱚᱨᱮᱱ ᱢᱟ ᱱᱟᱦᱟᱜ ᱡᱟᱦᱟᱱᱟᱜ ᱧᱮᱞ ᱜᱮ ᱱᱟᱦᱟᱜ ᱯᱮ ᱧᱮᱞᱟ ᱛᱟᱵᱚᱱ᱾ ᱟᱨ ᱠᱚᱢᱮᱱᱴ ᱠᱟᱛᱮᱫ ᱜᱮ ᱱᱟᱦᱟᱜ ᱵᱟᱲᱟᱭ ᱦᱚᱪᱚᱧ ᱯᱮ ᱛᱟᱵᱚᱱ᱾ ᱟᱨ ᱥᱩᱨ ᱨᱮᱱ ᱫᱚ ᱛᱟᱵᱚᱱ ᱦᱤᱡᱩᱜ ᱯᱮ ᱱᱚᱰᱮ ᱦᱟᱹᱠᱩ ᱜᱚᱡ, ᱦᱟᱹᱠᱩ ᱛᱟᱵᱚᱱ ᱤᱫᱤ ᱧᱚᱜ ᱠᱚᱯᱮ, ᱨᱳᱵᱵᱟᱨ ᱫᱤᱱ ᱠᱟᱱᱟ᱾ ᱟᱨ ᱢᱤᱫᱴᱟᱝ ᱡᱟᱛᱨᱟ ᱧᱮᱞᱮ ᱩᱴᱷᱟᱹᱣ ᱠᱟᱱᱟ, ᱩᱱᱤ ᱦᱚᱸ ᱦᱤᱡᱩᱜ ᱠᱟᱱᱟ ᱱᱟᱦᱟᱜ ᱦᱟᱹᱠᱩ ᱜᱚᱡ ᱜᱮ ᱱᱟᱦᱟᱜ᱾ ᱡᱟᱦᱳ, ᱟᱭᱢᱟ ᱥᱟᱨᱦᱟᱣ ᱤᱧ ᱮᱢᱟ ᱠᱤᱱᱟ᱾ ᱵᱟᱨ ᱦᱚᱲ ᱜᱟᱱ ᱠᱤᱱ ᱧᱮᱞ ᱜᱚᱫ ᱠᱮᱜᱼᱟ ᱱᱚᱣᱟ ᱵᱷᱤᱰᱤᱭᱳ᱾ ᱛᱚ ᱟᱨ ᱵᱟ ᱯᱟᱞᱮ ᱠᱤᱱ ᱠᱩᱥᱤᱭᱟᱠᱟᱫᱼᱟ, ᱡᱟᱦᱟᱸᱧ ᱵᱩᱡᱷᱟᱹᱣᱮᱫᱼᱟ, ᱪᱤᱠᱟᱹᱛᱮ ᱞᱟᱭᱤᱠ ᱵᱚᱴᱚᱢ ᱦᱚᱸ ᱵᱟᱹᱠᱤᱱ ᱫᱟᱵᱟᱣ ᱟᱠᱟᱫᱼᱟ᱾ ᱟᱫᱚ ᱩᱱᱠᱤᱱ ᱦᱚᱸᱧ ᱱᱮᱦᱚᱨ ᱠᱤᱱᱟ, ᱠᱟᱹᱴᱤᱡ ᱞᱟᱭᱤᱠ ᱵᱚᱴᱚᱢ ᱦᱚᱸ ᱛᱟᱵᱚᱱ ᱫᱟᱵᱟᱣ ᱧᱚᱜ ᱵᱤᱱ, ᱟᱨ ᱠᱚᱢᱮᱱᱴ ᱠᱟᱛᱮᱫ ᱦᱚᱸ ᱞᱟᱹᱭ ᱧᱚᱜ ᱟᱹᱧ ᱵᱤᱱ ᱛᱟᱵᱚᱱ᱾ ᱱᱚᱰᱮ ᱜᱚᱡ ᱦᱩᱭᱩᱜᱼᱟ ᱱᱤᱛᱚᱝ ᱜᱮ ᱱᱟᱦᱟᱜ, ᱱᱚᱜᱼᱚᱭ ᱵᱮᱱᱟᱣ ᱦᱩᱭᱱᱟ ᱡᱟᱞᱟᱢ ᱠᱚ, ᱟᱨ ᱦᱤᱡᱩᱜ ᱢᱟ ᱛᱟᱵᱚᱱ᱾ ᱛᱚ 3 ᱢᱤᱱᱤᱴ 40 ᱥᱮᱠᱮᱱᱰ ᱵᱷᱤᱰᱤᱭᱳ ᱦᱩᱭᱱᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱫᱚᱦᱚᱭᱮᱫᱼᱟ ᱛᱟᱵᱚᱱ, ᱟᱨ ᱫᱮᱞᱟ ᱵᱚᱱ ᱦᱟᱹᱠᱩ ᱜᱚᱡ ᱜᱮᱵᱚᱱ ᱮᱛᱚᱦᱚᱵ ᱞᱮᱜᱮ᱾ ବଢ଼ିଆ ଲାଗୁଛି, ଭିତରେ ମତେ ଓଲଟିବ। ଆଉ ଟିକେ ଆଡ଼େ ଅଧା ଖାଇଲେ ଲାଷ୍ଟ କରିଲି, ମୋର ତ ଇଏ ସରିଗଲି। ଲାଷ୍ଟ କରିକି ବଢ଼ିଆ ଲାଗୁଛି। ଜାଲଟା ଆଣିବେ।